ᱠᱟᱹᱢᱤ ᱠᱟᱹᱢᱤ ᱛᱮ ᱞᱟᱸᱜᱟ ᱪᱟᱵᱟ ᱜᱚᱫ ᱠᱟᱱᱟ, ᱠᱚᱢᱡᱩᱨᱤ ᱜᱚᱫ ᱠᱟᱱᱟᱭ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱡᱚᱛᱚ ᱠᱚ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱮᱛᱟᱜ ᱡᱚᱦᱟᱨ᱾ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ᱾ ᱛᱚ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 6 ᱵᱟᱡᱮ᱾ ᱟᱨ ᱱᱚᱜᱼᱚᱭ ᱱᱤᱛᱚᱜ ᱜᱮ ᱵᱟᱦᱨᱮ ᱥᱮᱱ ᱚᱰᱚᱠ ᱦᱩᱭ ᱠᱟᱱᱟ ᱦᱟᱸᱜ᱾ ᱟᱨ ᱱᱚᱛᱮ ᱨᱮ ᱵᱟᱹᱦᱩ ᱛᱟᱹᱠᱤᱱ ᱠᱤᱱ ᱠᱷᱟᱹᱥᱤ ᱠᱤᱱ ᱜᱚᱡ ᱟᱠᱟᱫᱮᱭᱟ ᱥᱮᱛᱟᱜ ᱯᱟᱭᱟᱨ ᱨᱮ᱾ ᱛᱚ ᱠᱷᱟᱹᱥᱤ ᱡᱤᱞ ᱞᱮ ᱩᱛᱩᱭᱟ ᱦᱟᱸᱜ ᱛᱮᱦᱮᱧ ᱫᱚ᱾ ᱥᱮ ᱪᱮᱫ ᱵᱤᱱ ᱞᱟᱹᱭᱮᱜᱼᱟ? ᱦᱳᱭ, ᱨᱮᱸᱜᱮᱡ ᱦᱚᱲ ᱫᱚ ᱠᱟᱹᱥᱤ ᱡᱤᱞ ᱠᱚ ᱩᱛᱩᱭᱟ᱾ ᱦᱳᱭ, ᱨᱮᱸᱜᱮᱡ ᱠᱤᱥᱟᱹᱬ ᱦᱚᱲ ᱫᱚ ᱠᱟᱹᱥᱤ ᱡᱤᱞ ᱫᱚ ᱵᱟᱭ ᱠᱩᱲᱟᱹᱣ ᱠᱚᱣᱟ᱾ ᱦᱳᱭ᱾ ᱥᱮ ᱵᱟᱝ? ᱱᱚᱣᱟ ᱫᱮᱥᱤ ᱣᱟᱞᱟ ᱠᱷᱟᱹᱥᱤ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱫᱮᱥᱤ ᱣᱟᱞᱟ ᱠᱷᱟᱹᱥᱤ ᱡᱤᱞ᱾ ᱛᱚ ᱟᱞᱮ ᱥᱮᱱ ᱫᱚ ᱱᱚᱣᱟ ᱢᱩᱱᱜᱟᱹ ᱟᱲᱟᱜ ᱫᱚ ᱠᱷᱟᱹᱥᱤ ᱡᱤᱞ ᱜᱮᱠᱚ ᱞᱟᱹᱭᱟ ᱦᱟᱸᱜ᱾ ᱛᱚ ᱟᱯᱮ ᱪᱮᱫ ᱯᱮ ᱞᱟᱹᱭᱟ ᱯᱮ? ᱢᱟᱱᱮ ᱱᱚᱣᱟ ᱫᱚ ᱪᱮᱫ ᱤᱧ ᱞᱟᱹᱭᱟ, ᱪᱮᱫ ᱵᱷᱟᱥᱟ ᱛᱮᱠᱚ ᱞᱟᱹᱭᱟ ᱠᱷᱟᱹᱥᱤ ᱡᱤᱞ ᱫᱚ? ᱥᱟᱱᱛᱟᱲ ᱵᱷᱟᱥᱟ? ᱠᱟᱹᱥᱤ᱾ ᱦᱮᱸ? ᱫᱟᱨᱮ ᱠᱟᱹᱥᱤ᱾ ᱫᱟᱨᱮ ᱠᱷᱟᱹᱥᱤ ᱱᱚᱣᱟ ᱫᱚ᱾ ᱞᱟᱹᱰᱩ ᱟᱹᱜᱩ ᱛᱚᱨᱟᱭ ᱢᱮ᱾ ᱪᱮᱫᱟᱜ ᱵᱟᱝᱟ? ᱠᱚᱯᱲᱟ ᱨᱮ ᱩᱱᱟᱹᱜ, ᱪᱷᱤ, ᱱᱚᱞᱫᱩᱣᱟᱨ ᱨᱮ ᱩᱱ ᱢᱟᱨᱟᱝ ᱫᱚᱠᱟᱱ ᱢᱮᱱᱟᱜᱼᱟ᱾ ᱚᱱᱮ ᱚᱸᱰᱮ ᱫᱚᱠᱟᱱ ᱟᱠᱟᱫ ᱠᱚ᱾ ᱦᱳᱭ᱾ ᱚᱠᱟ ᱠᱷᱚᱱ ᱞᱟᱹᱰᱩ? ᱪᱟᱞᱟᱜ ᱥᱚᱢᱚᱭ ᱦᱤᱡᱩᱜ ᱥᱚᱢᱚᱭ ᱡᱚᱡᱚᱢ ᱫᱷᱟᱨᱮ ᱨᱮ᱾ ᱴᱷᱤᱠᱟᱹᱭ ᱢᱮ, ᱠᱚᱭᱚᱜ ᱠᱚᱭᱚᱜ ᱛᱮ ᱪᱟᱞᱟᱜ ᱢᱮ, ᱦᱳᱭ ᱥᱮ? ᱦᱳᱭ, ᱦᱳᱭ᱾ ᱵᱟᱢ ᱟᱹᱜᱩᱭ ᱠᱷᱟᱱ ᱛᱮᱦᱮᱧ ᱫᱚ ᱵᱟᱹᱞᱤᱧ ᱵᱚᱞᱚ ᱦᱚᱪᱚ ᱟᱢᱟ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸ ᱱᱚᱰᱮ ᱠᱷᱚᱱ ᱜᱮ ᱵᱚ ᱥᱴᱟᱨᱴ ᱠᱟᱜ ᱠᱟᱱᱟ᱾ ᱟᱨ ᱵᱷᱤᱰᱤᱭᱳ ᱛᱟᱵᱚᱱ ᱢᱟᱲᱟᱝ ᱥᱮᱱ ᱧᱮᱞ ᱯᱮ᱾ ᱟᱨ ᱱᱚᱣᱟ ᱫᱚ ᱦᱟᱸᱜ ᱛᱮᱦᱮᱧ ᱫᱚ ᱥᱮᱛᱟᱜ ᱥᱮᱛᱟᱜ ᱢᱩᱱᱜᱟᱹ ᱟᱲᱟᱜ ᱩᱛᱩ ᱦᱩᱭᱩᱜ ᱠᱟᱱᱟ ᱦᱟᱸᱜ᱾ ᱟᱨ ᱪᱮᱫ ᱮᱢ ᱩᱛᱩᱭᱟ? ᱵᱟᱲᱜᱮ ᱫᱷᱟᱨᱮ ᱨᱮᱱᱟᱜ ᱡᱟᱦᱟᱸ ᱠᱚ ᱧᱟᱢᱚᱜ ᱠᱟᱱᱟ, ᱚᱱᱟ ᱠᱚᱜᱮ ᱩᱛᱩ ᱦᱩᱭᱩᱜᱼᱟ ᱛᱮᱦᱮᱧ ᱫᱚ᱾ ᱟᱨ ᱱᱩᱠᱤᱱ ᱯᱩᱨᱟᱹ ᱠᱤᱱ ᱪᱷᱩᱴᱟᱹᱣ ᱟᱠᱟᱱᱟ᱾ ᱤᱧ ᱫᱚ ᱞᱟᱹᱭ ᱠᱟᱫ ᱫᱤᱧᱟ ᱠᱚ ᱡᱤᱞ ᱡᱚᱢ᱾ ᱦᱮᱸ? ᱡᱤᱞ ᱡᱚᱢ ᱠᱚ ᱞᱟᱹᱭ ᱠᱟᱫ ᱫᱤᱧᱟ᱾ ᱱᱩᱭ ᱯᱩᱨᱟᱹ ᱢᱩᱱᱜᱟᱹ ᱟᱲᱟᱜ ᱠᱚ ᱡᱚᱢ ᱵᱟᱝᱟ ᱠᱚ ᱞᱟᱹᱭ ᱠᱟᱫ ᱫᱤᱧᱟ᱾ ᱠᱟᱹᱢᱤ ᱠᱟᱹᱢᱤ ᱛᱮ ᱞᱟᱸᱜᱟ ᱪᱟᱵᱟ ᱜᱚᱫ ᱠᱟᱱᱟ, ᱠᱚᱢᱡᱩᱨᱤ ᱜᱚᱫ ᱠᱟᱱᱟᱭ᱾ ᱪᱮᱫᱟᱜ ᱮᱢ ᱠᱟᱹᱢᱤ? ᱦᱚᱞᱟ ᱜᱮ ᱦᱚᱥᱯᱤᱴᱟᱞ ᱪᱟᱞᱟᱣ ᱞᱮᱱ ᱛᱟᱦᱮᱱᱟ, ᱨᱟᱱ ᱟᱹᱜᱩ ᱟᱠᱟᱫ ᱟᱭ᱾ ᱵᱟᱵᱟ ᱛᱟᱹᱠᱤᱱ ᱠᱤᱱ ᱪᱟᱞᱟᱣ ᱞᱮᱱᱟ᱾ ᱵᱟᱵᱟ ᱥᱟᱞᱟᱜ ᱪᱟᱞᱟᱣ ᱞᱮᱱᱟ᱾ ᱦᱳᱭ, ᱦᱚᱞᱟ ᱫᱚ ᱵᱟᱝ, ᱦᱳᱭ, ᱢᱟᱦᱫᱮᱨ ᱦᱤᱞᱳᱜ ᱪᱟᱞᱟᱣ ᱞᱮᱱᱟ᱾ ᱯᱩᱨᱟᱹ ᱵᱟᱹᱫᱽ ᱮ ᱪᱟᱞᱟᱣ ᱞᱮᱱ ᱛᱟᱦᱮᱱᱟ ᱥᱮᱛᱟᱜ ᱵᱮᱲᱟ, ᱟᱭᱳ ᱛᱟᱹᱠᱤᱱ ᱠᱤᱱ ᱪᱟᱞᱟᱣ ᱞᱮᱱᱟ᱾ ᱟᱫᱚ ᱯᱩᱨᱟᱹ ᱵᱟᱹᱫᱽ ᱠᱷᱚᱱᱟᱜ ᱜᱮ ᱯᱩᱨᱟᱹ ᱟᱹᱰᱤ ᱨᱩᱣᱟᱹ ᱨᱩᱣᱟᱹ ᱵᱩᱡᱷᱟᱹᱣ ᱠᱮᱫᱼᱟ, ᱞᱟᱸᱜᱟ ᱪᱟᱵᱟ ᱜᱚᱫ ᱮᱱᱟᱭ ᱮᱠᱫᱚᱢ᱾ ᱦᱮᱡ ᱦᱮᱡ ᱛᱮ ᱯᱩᱨᱟᱹ ᱛᱷᱟᱨ ᱛᱷᱟᱨᱟᱣ ᱪᱟᱵᱟ ᱜᱚᱫ ᱠᱟᱱ ᱛᱟᱦᱮᱱᱟ᱾ ᱟᱫᱚ ᱦᱮᱡ ᱠᱟᱛᱮᱱ ᱵᱟᱵᱟ ᱰᱟᱠᱛᱚᱨ ᱚᱲᱟᱜ ᱤᱫᱤ ᱠᱮᱫᱮᱭᱟ᱾ ᱟᱫᱚ ᱱᱚᱰᱮ ᱟᱞᱮ ᱥᱩᱨ ᱨᱮᱜᱮ ᱢᱤᱫᱴᱮᱡ ᱦᱚᱥᱯᱤᱴᱟᱞ ᱢᱮᱱᱟᱜᱼᱟ, ᱛᱚ ᱚᱸᱰᱮ ᱤᱫᱤ ᱠᱮᱫᱮᱭᱟᱭ᱾ ᱟᱨ ᱛᱮᱦᱮᱧ ᱫᱚ ᱦᱟᱸᱜ ᱴᱷᱤᱠ ᱧᱚᱜ ᱜᱮ ᱵᱩᱡᱷᱟᱹᱣᱮᱫᱼᱟᱭ᱾ ᱛᱚ ᱴᱟᱴᱠᱟ ᱜᱮ ᱨᱩᱣᱟᱹ ᱜᱚᱫ ᱮᱱᱟᱭ᱾ ᱛᱮᱦᱮᱧ ᱫᱚ ᱴᱷᱤᱠ ᱜᱮᱢ ᱵᱩᱡᱷᱟᱹᱣᱮᱫᱼᱟ ᱥᱮ? ᱦᱚᱞᱟ ᱨᱮᱜᱮ ᱴᱷᱤᱠ ᱤᱧ ᱵᱩᱡᱷᱟᱹᱣ ᱠᱮᱫᱼᱟ᱾ ᱦᱚᱞᱟ ᱨᱮᱜᱮ? ᱞᱟᱹᱭ ᱠᱟᱫᱤᱧᱟ ᱠᱚ, ᱡᱤᱞ ᱦᱟᱹᱠᱩ ᱡᱚᱢ ᱢᱮ, ᱫᱚᱢᱮ ᱵᱤᱞᱤ ᱠᱚ ᱫᱚᱢᱮ ᱡᱚᱢ ᱢᱮ᱾ ᱦᱳᱭ᱾ ᱦᱳᱭ, ᱟᱫᱚ ᱚᱠᱚᱭ ᱠᱤᱨᱤᱧ ᱟᱠᱟᱫᱟ? ᱟᱢ ᱪᱷᱟᱰᱟ ᱚᱠᱚᱭ? ᱴᱷᱤᱠ ᱜᱮᱭᱟ, ᱠᱤᱨᱤᱧ ᱟᱢᱟᱹᱧ ᱡᱤᱞ᱾ ᱱᱚᱣᱟ ᱚᱠᱚᱭ ᱠᱷᱟᱣᱟᱭᱤᱧ ᱠᱟᱱᱟ, ᱧᱮᱞᱮ ᱠᱟᱱᱟ᱾ ᱱᱚᱣᱟ ᱜᱮ ᱫᱮᱥᱤ ᱪᱮᱫ ᱵᱷᱤᱴᱟᱢᱤᱱ? ᱱᱚᱣᱟ ᱡᱚᱢ ᱛᱮᱜᱮ ᱨᱩᱣᱟᱹᱜ ᱠᱟᱱ᱾ ᱫᱮᱥᱤ ᱵᱷᱤᱴᱟᱢᱤᱱ ᱠᱚ ᱞᱟᱹᱭᱟ ᱱᱚᱣᱟ, ᱫᱮᱥᱤ ᱵᱟᱞᱟ᱾ ᱡᱚᱢ ᱛᱮᱜᱮ ᱨᱩᱣᱟᱹᱜ ᱠᱟᱱ ᱫᱚ᱾ ᱤᱱᱟᱹ ᱦᱤᱞᱳᱜ ᱤᱧ ᱡᱚᱢ ᱟᱠᱟᱫ ᱫᱚ᱾ ᱟᱪᱪᱷᱟ, ᱴᱷᱤᱠ ᱜᱮᱭᱟ, ᱡᱤᱞ ᱦᱟᱹᱠᱩᱧ ᱡᱚᱢ ᱦᱚᱪᱚ ᱢᱮᱭᱟ ᱛᱮᱦᱮᱧ ᱫᱚ᱾ ᱦᱟᱹᱠᱩ ᱛᱚᱵᱮ ᱟᱹᱜᱩᱣᱟᱭ ᱢᱮ᱾ ᱦᱮᱸ? ᱴᱷᱤᱠ ᱜᱮᱭᱟ᱾ ᱟᱞᱮᱭᱟᱜ ᱱᱮᱥ ᱨᱮᱱᱟᱜ ᱪᱟᱥ ᱠᱟᱹᱢᱤ, ᱵᱟᱹᱫᱽ ᱠᱟᱹᱢᱤ ᱠᱚᱫᱚ ᱡᱚᱛᱚ ᱠᱚᱢᱯᱞᱤᱴ ᱯᱷᱤᱱᱤᱥ ᱩᱛᱟᱹᱨ ᱠᱮᱜᱼᱟ ᱞᱮ᱾ ᱟᱨ ᱱᱤᱛᱚᱜ ᱫᱚ ᱵᱟᱹᱦᱩ ᱯᱩᱨᱟᱹ ᱦᱟᱸᱜ ᱟᱨᱟᱢ ᱧᱚᱜ ᱮ ᱧᱟᱢᱟ ᱱᱤᱛᱚᱜ ᱫᱚ᱾ ᱟᱹᱰᱤ ᱫᱤᱱᱮ ᱠᱷᱟᱴᱟᱣ ᱠᱟᱱᱟ, ᱛᱚ ᱡᱤᱨᱟᱹᱜᱼᱟᱭ ᱛᱮᱦᱮᱧ ᱱᱤᱛᱚᱜ᱾ ᱪᱮᱫ ᱤᱧ ᱞᱟᱹᱭᱟ? ᱦᱮᱸ? ᱵᱤᱴᱤ ᱫᱚ ᱱᱟᱜ ᱛᱟᱭᱚᱢ ᱠᱚ ᱪᱷᱩᱴᱤ ᱫᱚ᱾ ᱟᱫᱚ? ᱟᱫᱚ ᱯᱟᱸᱡᱟ ᱟᱹᱜᱩᱭᱮᱢ᱾ ᱠᱚ ᱵᱤᱴᱤ? ᱪᱮᱫ ᱛᱟᱭᱚᱢ ᱠᱚ ᱪᱷᱩᱴᱤ? ᱪᱮᱫᱟᱜ? ᱜᱤᱫᱽᱨᱟᱹ ᱦᱚᱲ ᱞᱚᱜᱚᱱ ᱵᱟᱠᱚ ᱚᱞᱟ, ᱚᱱᱟ ᱪᱤᱠᱟᱹ ᱛᱟᱭᱚᱢ ᱠᱚ ᱪᱷᱩᱴᱤ᱾ ᱛᱚ ᱵᱤᱴᱤ ᱴᱤᱭᱩᱥᱚᱱ ᱪᱟᱞᱟᱣ ᱠᱟᱱᱟ, ᱛᱚ ᱩᱱᱤ ᱯᱟᱸᱡᱟ ᱟᱹᱜᱩ ᱦᱩᱭᱩᱜ ᱛᱤᱧᱟᱹ ᱦᱟᱸᱜ᱾ ᱛᱚ ᱱᱤᱛᱚᱜ 6 ᱵᱟᱡᱮ ᱜᱮ ᱦᱩᱭᱩᱜ ᱠᱟᱱᱟ, ᱛᱚ ᱤᱱᱠᱟᱹ 7:30 ᱵᱟᱡᱮ, 8 ᱵᱟᱡᱮ ᱜᱟᱱ ᱤᱱᱠᱟᱹ ᱠᱚ ᱪᱷᱩᱴᱤᱜᱼᱟ ᱦᱟᱸᱜ᱾ ᱛᱚ ᱪᱟᱞᱟᱣ ᱦᱩᱭᱩᱜᱼᱟ ᱦᱟᱸᱜ ᱛᱤᱨᱮ ᱦᱟᱸᱜ 8ᱴᱟ ᱦᱩᱭ ᱞᱮᱱᱠᱷᱟᱱ᱾ ᱟᱨ ᱵᱟᱹᱦᱩ ᱫᱚ ᱦᱟᱸᱜ ᱟᱫᱚ ᱱᱤᱛᱚᱜ ᱫᱚ ᱯᱷᱨᱤ ᱮᱱᱟᱭ, ᱠᱟᱹᱢᱤ ᱯᱷᱨᱤ, ᱥᱮ ᱵᱟᱝ? ᱚᱲᱟᱜ ᱨᱮ ᱫᱩᱲᱩᱵ ᱫᱩᱲᱩᱵ ᱡᱚᱢ ᱦᱚᱪᱚᱧ ᱢᱮ, ᱩᱱ ᱫᱤᱱ ᱡᱤᱞ ᱠᱚᱧ ᱠᱷᱟᱣᱟ ᱢᱮᱭᱟ ᱱᱤᱛᱚᱜ ᱫᱚ᱾ ᱵᱟᱹᱫᱽ ᱠᱟᱹᱢᱤ ᱠᱚᱢᱟ ᱡᱚᱛᱚ ᱪᱟᱵᱟᱭᱮᱱᱟ ᱱᱤᱛᱚᱜ ᱫᱚ ᱟᱫᱚ᱾ ᱟᱨ ᱥᱤᱵᱤᱞ ᱥᱤᱵᱤᱞ ᱞᱟᱹᱰᱩ ᱠᱚ ᱟᱹᱜᱩᱣᱟᱭ ᱢᱮ᱾ ᱦᱳᱭ᱾ ᱠᱟᱹᱡ ᱫᱟᱲᱮ ᱧᱚᱜᱚᱜ ᱟᱹᱧ᱾ ᱦᱳᱭ, ᱵᱟᱱᱟ ᱦᱚᱲ ᱜᱤᱧ ᱟᱹᱜᱩᱣᱟᱵᱤᱱᱟ, ᱮᱠᱞᱟ ᱫᱚ ᱪᱮᱫᱟᱜ? ᱤᱱᱟᱹ ᱫᱚ ᱤᱭᱟᱹ ᱦᱮᱲᱦᱮᱫ ᱞᱤᱧ ᱫᱟᱲᱮᱭᱟᱜᱼᱟ, ᱵᱟᱠᱷᱟᱱ ᱵᱟᱹᱞᱤᱧ ᱦᱮᱲᱦᱮᱫᱟ᱾ ᱤᱱᱟᱹ ᱯᱚᱨᱮ ᱦᱮᱲᱦᱮᱫ ᱪᱟᱵᱟ ᱠᱟᱛᱮᱱ ᱟᱨᱦᱚᱸ ᱟᱹᱜᱩᱣᱟᱞᱤᱧ ᱢᱮ, ᱤᱨᱚᱜ ᱞᱤᱧ ᱫᱟᱲᱮᱭᱟᱜᱼᱟ᱾ ᱤᱨᱚᱜ ᱥᱚᱢᱚᱭ ᱫᱚ ᱤᱧ ᱢᱤᱱᱟᱹᱧ ᱜᱮ ᱱᱟᱦᱟᱜ, ᱤᱨᱚᱜ ᱥᱚᱢᱚᱭ ᱫᱚ ᱤᱧ ᱜᱚᱲᱚ ᱟᱵᱤᱱᱟ᱾ ᱪᱮᱫᱟᱜ ᱵᱟᱝ? ᱤᱨᱚᱜ ᱫᱚᱧ ᱫᱟᱲᱮᱭᱟᱜᱼᱟ, ᱢᱮᱱᱠᱷᱟᱱ ᱨᱚᱦᱚᱭ ᱫᱚ ᱠᱟᱹᱴᱤᱡ ᱢᱩᱥᱠᱤᱞ ᱧᱚᱜ ᱜᱮᱭᱟ ᱥᱮ, ᱤᱨᱚᱜ ᱫᱚ ᱟᱞᱜᱟ ᱧᱚᱜ ᱜᱮᱭᱟ, ᱤᱨᱚᱜ ᱫᱚ ᱯᱩᱨᱟᱹ ᱠᱷᱟᱪ ᱠᱷᱟᱪ ᱤᱧ ᱤᱨ ᱜᱚᱫᱟ᱾ ᱱᱤᱭᱟᱹ ᱢᱟᱱᱮ ᱢᱟᱲᱟᱝ ᱥᱟᱞ ᱠᱚᱨᱮᱱᱟᱜ ᱵᱷᱤᱰᱤᱭᱳ ᱯᱮ ᱧᱮᱞ ᱠᱟᱜ ᱜᱮᱭᱟ ᱯᱟᱞᱮ, ᱛᱚ ᱤᱨᱚᱜ ᱤᱧ ᱜᱚᱲᱚ ᱟᱠᱟᱫ ᱠᱤᱱ ᱜᱮᱭᱟ ᱵᱟᱹᱦᱩ ᱛᱟᱹᱠᱤᱱ᱾ ᱵᱟᱝ, ᱵᱟᱹᱧ ᱜᱚᱲᱚ ᱟᱠᱟᱫ ᱠᱤᱱᱟ᱾ ᱦᱳᱭ ᱛᱚ, ᱢᱟᱥᱮ ᱪᱮᱫ ᱞᱮᱠᱟ ᱠᱷᱟᱪ ᱠᱷᱟᱪ ᱮᱢ ᱞᱟᱹᱭᱮᱜᱼᱟ? ᱦᱚᱨᱚ ᱦᱚᱨᱚ ᱦᱚᱪᱚᱭ ᱛᱮ᱾ ᱵᱟᱝ, ᱟᱫᱚ ᱨᱚᱦᱚᱭ ᱫᱚ ᱠᱟᱹᱴᱤᱡ ᱩᱸᱜᱩᱫ ᱧᱚᱜ ᱦᱩᱭᱩᱜᱼᱟ ᱥᱮ, ᱟᱫᱚ ᱨᱚᱦᱚᱭ ᱫᱚ ᱠᱚᱥᱴᱚ ᱧᱚᱜ ᱜᱤᱧ ᱵᱩᱡᱷᱟᱹᱣᱟ᱾ ᱟᱫᱚ ᱚᱱᱟ ᱠᱷᱟᱹᱛᱤᱨ ᱨᱚᱦᱚᱭ ᱫᱚ ᱵᱟᱹᱧ ᱜᱚᱲᱚ ᱟᱠᱟᱫ ᱫᱮᱭᱟ, ᱵᱟᱠᱷᱟᱱ ᱨᱚᱦᱚᱭ ᱫᱚ ᱢᱚᱱᱮᱭᱮᱫ ᱜᱮ ᱛᱟᱦᱮᱱᱤᱧ ᱨᱚᱦᱚᱭᱟᱹᱧ ᱢᱮᱱᱛᱮ, ᱟᱫᱚ ᱨᱚᱦᱚᱭ ᱫᱚ ᱵᱟᱹᱧ ᱨᱚᱦᱚᱭ ᱞᱮᱫᱼᱟ᱾ ᱛᱚ ᱤᱨᱚᱜ ᱫᱚ ᱦᱟᱸᱜ ᱜᱚᱲᱚ ᱟᱹᱠᱤᱱ ᱜᱤᱭᱟᱹᱧ ᱦᱟᱸᱜ᱾ ᱤᱧᱟᱹᱜ ᱛᱤ ᱪᱮᱫ ᱪᱤᱠᱟᱹ ᱠᱟᱱᱟ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱨᱮᱱᱟᱜ ᱛᱤ ᱱᱚᱝᱠᱟ ᱠᱟᱨᱚᱱ ᱨᱮᱱᱟᱜ ᱫᱚ ᱱᱩᱜᱼᱩ ᱱᱩᱭ ᱦᱩᱭᱩᱜ ᱠᱟᱱᱟ ᱫᱳᱥᱤ᱾ ᱤᱧ ᱫᱚᱧ ᱪᱤᱠᱟᱹ ᱟᱠᱟᱫ? ᱵᱟᱝᱟ, ᱟᱢ ᱜᱮᱛᱚᱢ ᱱᱚᱝᱠᱟ ᱦᱚᱪᱚ ᱟᱠᱟᱫ ᱛᱤᱧᱟ᱾ ᱤᱧ ᱢᱮᱛᱟᱢ ᱠᱟᱱᱟ ᱦᱮᱸ᱾ ᱦᱚᱸ᱾ ᱠᱟᱡᱩ ᱦᱟᱱᱮ ᱫᱤᱱ ᱚᱱᱟ ᱵᱮᱨᱮᱞ ᱛᱮ ᱤᱭᱟᱹ ᱦᱚᱪᱚ ᱟᱠᱟᱫ ᱛᱤᱧᱟᱹ, ᱯᱩᱨᱟᱹ ᱠᱚᱴᱮᱡ ᱟᱠᱟᱫ ᱟᱹᱧ, ᱯᱩᱨᱟᱹ ᱚᱱᱟ ᱥᱩᱱᱩᱢ ᱯᱟᱹᱥᱤᱨᱟᱜ ᱛᱤᱧᱟᱹ ᱥᱮ᱾ ᱦᱮᱸ? ᱵᱮᱨᱮᱞ ᱛᱮ? ᱦᱳᱭ᱾ ᱪᱮᱫ ᱞᱮᱠᱟᱢ ᱞᱟᱹᱭᱟ? ᱪᱮᱫ? ᱟᱞᱮ ᱠᱚᱲᱟ ᱦᱚᱯᱚᱱ ᱫᱚ ᱫᱷᱤᱨᱤ ᱠᱟᱱᱟᱞᱮ, ᱫᱷᱤᱨᱤ᱾ ᱟᱯᱮ ᱫᱚ ᱵᱟᱦᱟ ᱠᱟᱱᱟ ᱯᱮ, ᱵᱟᱦᱟ᱾ ᱢᱟ, ᱫᱷᱤᱨᱤ ᱦᱚᱸ ᱤᱧ ᱯᱚᱥᱟᱭᱮᱱᱟ᱾ ᱦᱮᱸ? ᱪᱮᱫ ᱞᱮᱠᱟᱢ ᱞᱟᱹᱭ ᱞᱮᱫ ᱛᱟᱦᱮᱸᱫ? ᱞᱟᱹᱭ ᱞᱮᱭᱟᱢ ᱥᱮ ᱵᱟᱝᱟ? ᱦᱚᱸ ᱥᱮ ᱵᱟᱝ? ᱚᱱᱟ ᱫᱚ ᱰᱟᱭᱞᱚᱜ ᱠᱟᱱᱟ᱾ ᱦᱚᱸ ᱥᱮ ᱵᱟᱝᱟ? ᱛᱚ ᱚᱱᱟ ᱰᱟᱭᱞᱚᱜ ᱤᱧ ᱪᱤᱯᱠᱟᱹᱣ ᱠᱟᱱᱟ᱾ ᱢᱟᱥᱮ ᱱᱤᱛᱚᱜ ᱞᱟᱹᱭ ᱢᱮ᱾ ᱯᱩᱨᱟᱹ ᱚᱱᱟ ᱠᱟᱡᱩ ᱡᱟᱦᱟᱸ ᱵᱮᱨᱮᱞ ᱛᱤᱧ ᱤᱭᱟᱹ ᱞᱮᱫ ᱛᱟᱦᱮᱱᱟ, ᱦᱟᱱᱮ ᱫᱤᱱ ᱞᱟᱫ ᱠᱮᱜᱼᱟ ᱞᱤᱧ ᱛᱚ, ᱟᱫᱚ ᱵᱟᱹᱦᱩᱭ ᱢᱤᱛᱟᱹᱧ ᱠᱟᱱᱟ, ᱦᱮᱸ? ᱦᱟᱯᱮ, ᱦᱟᱯᱮ, ᱞᱟᱹᱭ᱾ ᱠᱟᱡᱩ ᱡᱟᱦᱟᱸ ᱚᱱᱟ ᱤᱭᱟᱹ ᱠᱟᱡᱩ, ᱪᱮᱫ ᱤᱧ ᱞᱟᱹᱭᱟ? ᱥᱮᱛᱟᱜ ᱯᱟᱭᱟᱨ ᱨᱮ ᱨᱚᱲᱮᱢ ᱦᱤᱲᱤᱧᱮᱫ ᱫᱚ᱾ ᱨᱚᱲ ᱠᱚᱧ ᱦᱤᱲᱤᱧ ᱪᱟᱵᱟᱭᱮᱫ ᱡᱚᱛᱚ᱾ ᱠᱟᱡᱩ ᱵᱮᱨᱮᱞ ᱛᱤᱧ ᱠᱚᱴᱮᱡᱮᱫ ᱛᱟᱦᱮᱱᱟ, ᱢᱮᱱᱠᱷᱟᱱ ᱚᱱᱟ ᱢᱟ ᱯᱩᱨᱟᱹ ᱥᱩᱱᱩᱢ ᱜᱮᱭᱟ ᱥᱮ, ᱨᱟᱯᱟᱜ ᱠᱟᱛᱮ ᱫᱚ ᱵᱟᱭ ᱪᱤᱠᱟᱹᱜᱼᱟ᱾ ᱚᱱᱟ ᱵᱮᱨᱮᱞ ᱛᱮ ᱯᱩᱨᱟᱹᱧ ᱠᱚᱴᱮᱡ ᱠᱮᱜᱼᱟ, ᱯᱩᱨᱟᱹ ᱛᱤᱨᱮ ᱥᱩᱱᱩᱢ ᱤᱭᱟᱹ ᱟᱹᱫᱤᱧᱟ, ᱯᱩᱨᱟᱹ ᱱᱚᱜᱼᱚ ᱱᱚᱝᱠᱟ ᱩᱨ ᱪᱟᱵᱟᱭᱮᱱᱟ ᱜᱚᱴᱟ ᱛᱤ ᱠᱚ, ᱵᱟᱱᱟᱨ ᱛᱤ ᱤᱭᱟᱹ ᱟᱠᱟᱱ ᱛᱤᱧᱟ᱾ ᱟᱨ ᱡᱟᱦᱟᱸ ᱠᱚᱨᱮ ᱡᱟᱸᱜᱟ ᱠᱚᱨᱮ ᱯᱟᱹᱥᱤᱨᱟᱜ ᱛᱤᱧ ᱛᱟᱦᱮᱱᱟ, ᱚᱸᱰᱮ ᱦᱚᱸ ᱯᱩᱨᱟᱹ ᱚᱱᱠᱟ ᱟᱠᱟᱱᱟ, ᱜᱷᱟᱣ ᱜᱷᱟᱣ ᱥᱤᱥᱴᱮᱢ ᱟᱠᱟᱱᱟ᱾ ᱟᱫᱚ ᱵᱟᱹᱧ ᱵᱟᱲᱟᱭ ᱛᱟᱦᱮᱱᱟ ᱡᱮ ᱱᱚᱝᱠᱟᱜᱼᱟ ᱢᱮᱱᱛᱮ, ᱵᱟᱠᱷᱟᱱ ᱫᱚ ᱵᱟᱹᱧ ᱤᱭᱟᱹ ᱠᱮᱭᱟ ᱦᱩᱱᱟᱹᱝ᱾ ᱡᱟᱦᱟᱸ ᱯᱞᱟᱥᱴᱤᱠ ᱠᱚ ᱚᱱᱟ ᱛᱤ ᱨᱮ ᱞᱟᱜᱟᱣ ᱦᱚᱨᱚᱜ ᱠᱟᱛᱮᱧ ᱤᱭᱟᱹ ᱠᱮᱭᱟ ᱦᱩᱱᱟᱹᱝ᱾ ᱟᱫᱚ ᱵᱟᱹᱧ ᱵᱟᱲᱟᱭᱟ ᱱᱚᱝᱠᱟᱜᱼᱟ ᱢᱮᱱᱛᱮ, ᱩᱱᱫᱤᱱ ᱵᱟᱹᱧ ᱤᱭᱟᱹ ᱵᱟᱲᱟ ᱟᱠᱟᱫᱼᱟ᱾ ᱟᱫᱚ ᱪᱮᱫ ᱪᱤᱠᱟᱹᱭᱮᱱᱟ, ᱱᱚᱜᱼᱚ ᱱᱚᱝᱠᱟ ᱦᱩᱭ ᱩᱛᱟᱹᱨ ᱮᱱᱟ᱾ ᱟᱫᱚᱢ ᱪᱤᱠᱟᱹᱭᱟ, ᱟᱫᱚ ᱱᱮᱠᱥᱴ ᱵᱟᱨ ᱨᱮᱫᱚ ᱱᱚᱝᱠᱟ ᱵᱟᱝ, ᱜᱟᱹᱞᱛᱤ ᱵᱟᱝ ᱠᱟᱹᱢᱤ ᱦᱩᱭᱩᱜᱼᱟ᱾ ᱩᱰᱟᱹᱣ ᱦᱮᱡ ᱮᱱ ᱫᱚᱭ᱾ ᱯᱟᱣᱨᱟ ᱡᱚᱢᱟᱜ ᱠᱚ ᱠᱷᱚᱡᱚᱜ ᱠᱟᱱᱟ, ᱛᱚ ᱮᱢᱟᱜ ᱠᱚᱣᱟᱭ ᱵᱟᱹᱦᱩ᱾ ᱫᱤᱱ ᱜᱮ ᱱᱩᱠᱩ ᱫᱚ ᱡᱚᱢᱟᱜ ᱮᱢᱟ ᱞᱟᱹᱠᱛᱤ, ᱵᱟᱠᱷᱟᱱ ᱠᱚ ᱛᱟᱲᱟᱜ ᱠᱚᱜᱼᱟ ᱱᱚᱛᱮ ᱴᱟᱹᱞᱤ ᱥᱮᱫ᱾ ᱵᱟᱵᱚᱱ ᱴᱷᱤᱠᱟᱹᱭᱮᱫᱼᱟ᱾ ᱦᱮᱸ? ᱵᱟᱵᱚᱱ ᱮᱢᱟ ᱠᱚ ᱠᱟᱱᱟ ᱥᱮ, ᱢᱟᱲᱟᱝ ᱨᱮᱠᱚ ᱟᱬᱜᱚᱭᱮᱱᱟ᱾ ᱛᱮᱦᱮᱧ ᱫᱚ ᱟᱠᱚ ᱛᱮᱜᱮ ᱠᱚ ᱟᱬᱜᱚᱭᱮᱱᱟ, ᱡᱚᱢᱟᱜ ᱵᱟᱞᱮ ᱮᱢᱟ ᱠᱚ ᱠᱟᱱ ᱛᱟᱦᱮᱱᱟ, ᱛᱚ ᱟᱠᱚ ᱛᱮᱜᱮ ᱠᱚ ᱟᱬᱜᱚᱭᱮᱱᱟ ᱠᱚ᱾ ᱱᱩᱠᱩ ᱫᱤᱱ ᱜᱮ ᱡᱚᱢᱟᱜ, ᱱᱩᱠᱩ ᱛᱟᱲᱟᱜ ᱠᱚᱜᱼᱟ ᱠᱚ, ᱱᱚᱰᱮ ᱴᱟᱹᱞᱤ ᱨᱮᱠᱚ ᱤᱭᱟᱹ ᱠᱚᱜᱼᱟ᱾ ᱱᱚᱛᱮ ᱨᱮ ᱯᱤᱭᱳ ᱪᱮᱬᱮ ᱨᱟᱜᱮᱜᱼᱟ ᱥᱮᱛᱟᱜ ᱨᱮ᱾ ᱯᱤᱭᱳ ᱪᱮᱬᱮ ᱨᱟᱜ ᱞᱮᱠᱷᱟᱱ ᱪᱮᱫ ᱪᱤᱠᱟᱹᱜᱼᱟ? ᱠᱷᱚᱵᱚᱨ ᱠᱚᱠᱚ ᱟᱹᱜᱩᱭᱟ᱾ ᱨᱟᱹᱥᱠᱟᱹ ᱠᱷᱚᱵᱚᱨ ᱥᱮ ᱫᱩᱠ ᱠᱷᱚᱵᱚᱨ? ᱵᱩᱜᱤᱭᱟᱜ, ᱵᱟᱹᱲᱤᱡᱟᱜ, ᱫᱩᱠᱟᱜ, ᱥᱩᱠᱟᱜ᱾ ᱚᱱᱟ ᱥᱤᱨᱤᱡ ᱫᱟᱨᱮ ᱥᱮᱱ ᱨᱮ ᱨᱟᱜᱮᱜᱼᱟ ᱯᱤᱭᱳ ᱪᱮᱬᱮ᱾ ᱟᱫᱚ ᱞᱟᱹᱭᱟᱠᱚ ᱯᱤᱭᱳ ᱪᱮᱬᱮ ᱨᱟᱜ ᱞᱮᱠᱷᱟᱱ ᱫᱚ ᱨᱟᱹᱥᱠᱟᱹ ᱠᱷᱚᱵᱚᱨ ᱥᱮ ᱫᱩᱠ ᱠᱷᱚᱵᱚᱨ, ᱢᱟᱱᱮ ᱡᱟᱦᱟᱱᱟᱜ ᱠᱷᱚᱵᱚᱨ ᱜᱮ ᱥᱮᱴᱮᱨᱚᱜᱼᱟ᱾ ᱟᱫᱚ ᱦᱟᱯᱮ ᱥᱟᱹᱨᱤ ᱥᱮ ᱠᱷᱟᱹᱞᱤ ᱱᱚᱣᱟ ᱛᱮᱦᱮᱧ ᱴᱮᱥᱴᱤᱝ ᱦᱩᱭᱩᱜᱼᱟ᱾ ᱮᱠᱞᱟ ᱜᱮᱯᱮ ᱦᱮᱡ ᱮᱱᱟ? ᱤᱧ ᱪᱟᱞᱟᱜ ᱠᱟᱱ ᱛᱟᱦᱮᱱᱟ ᱟᱹᱜᱩ, ᱟᱯᱮ ᱟᱹᱜᱩ᱾ ᱟᱢ ᱨᱩᱣᱟᱹᱲ ᱜᱚᱫ ᱛᱟᱯᱮ᱾ ᱦᱮᱸ? ᱪᱚᱞᱚ ᱛᱚᱵᱮ ᱚᱲᱟᱜ ᱜᱮ ᱟᱫᱚ᱾ ᱯᱨᱤᱭᱟ, ᱪᱮᱫ ᱮᱢ ᱚᱞ ᱠᱮᱫ ᱛᱟᱦᱮᱸᱫ? ᱚ ᱟ ᱮᱢ ᱚᱞ ᱠᱮᱫᱼᱟ? ᱚ ᱟ ᱥᱩᱢᱩᱝ ᱜᱮ? ᱫᱟᱠᱟ ᱵᱟᱭ ᱨᱮᱸᱜᱮᱡ ᱠᱚ ᱛᱟᱦᱮᱱᱟ? ᱵᱟᱝ? ᱪᱟᱱᱟᱪᱩᱨ ᱯᱩᱨᱟᱹ ᱠᱚ ᱢᱩᱡ ᱠᱮᱜᱼᱟ ᱠᱚ, ᱯᱩᱨᱟᱹ ᱢᱟᱨᱟᱝ ᱢᱟᱨᱟᱝ ᱢᱩᱡ ᱱᱚᱰᱮ᱾ ᱱᱚᱰᱮ ᱞᱚᱪᱷᱢᱚᱱ ᱨᱮᱠᱷᱟ ᱜᱟᱨ ᱦᱩᱭ ᱠᱟᱱᱟ, ᱛᱚ ᱜᱩᱡᱩᱜ ᱠᱟᱱᱟ ᱠᱚ ᱥᱮ ᱵᱟᱝ ᱧᱮᱞ ᱦᱩᱭᱩᱜ ᱠᱟᱱᱟ, ᱪᱮᱫ ᱞᱮᱠᱟ ᱠᱚ ᱜᱩᱡᱩᱜ ᱠᱟᱱᱟ᱾ ᱵᱟᱹᱦᱩ ᱫᱟᱠᱟ ᱥᱟᱞᱟᱜ ᱡᱚᱢᱟ ᱢᱮᱱᱛᱮ ᱱᱚᱜᱼᱚᱭ ᱫᱟᱠᱟ ᱡᱚᱢᱮ ᱪᱷᱩᱴᱟᱹᱣ ᱠᱟᱱᱟ᱾ ᱱᱩᱭ ᱫᱚ ᱮᱠᱷᱮᱱᱟᱜ ᱜᱮ ᱡᱚᱢᱮᱜᱼᱟ, ᱠᱟᱹᱢᱤ ᱪᱟᱞᱟᱜ ᱞᱟᱹᱜᱤᱫ ᱱᱩᱭ ᱫᱚ᱾ ᱠᱟᱪᱟᱱ ᱨᱟᱯᱟᱜ᱾ ᱛᱚ ᱟᱨᱚ ᱯᱮ ᱞᱟᱹᱭᱟ ᱦᱟᱸᱜ, ᱟᱯᱮᱭᱟᱜ ᱠᱟᱹᱢᱤ ᱢᱟ ᱡᱚᱛᱚ ᱯᱮ ᱪᱟᱵᱟ ᱠᱮᱜᱼᱟ, ᱟᱨ ᱵᱟᱹᱦᱩ ᱚᱠᱟᱨᱮ ᱠᱟᱹᱢᱤ ᱪᱟᱞᱟᱜ ᱞᱟᱹᱜᱤᱫ? ᱟᱫᱚ ᱠᱟᱹᱢᱤ ᱤᱭᱟᱹ ᱠᱚ ᱦᱮᱡ ᱞᱮᱱ ᱛᱟᱦᱮᱱᱟ, ᱰᱚᱰᱮ ᱠᱚ ᱦᱮᱡ ᱞᱮᱱ ᱛᱟᱦᱮᱱᱟ ᱱᱚᱰᱮ ᱟᱞᱮ ᱚᱲᱟᱜ ᱥᱩᱨ ᱨᱮᱱ᱾ ᱟᱫᱚ ᱵᱟᱹᱦᱩ ᱠᱚ ᱢᱮᱛᱟᱭ ᱠᱟᱱᱟ, "ᱠᱟᱹᱢᱤ ᱜᱚᱲᱚ ᱟᱞᱮ ᱢᱮ ᱵᱟᱨᱥᱤᱧ ᱜᱟᱱ, ᱟᱯᱮᱭᱟᱜ ᱢᱟᱯᱮ ᱪᱟᱵᱟ ᱠᱮᱫ ᱫᱚ, ᱟᱫᱚ ᱞᱟᱹᱭᱮᱫᱼᱟ ᱵᱟᱨᱥᱤᱧ ᱜᱟᱱ ᱜᱚᱲᱚ ᱟᱞᱮ ᱢᱮ᱾" ᱟᱫᱚ ᱵᱟᱹᱦᱩᱧ ᱢᱮᱛᱟᱭ ᱠᱟᱱ ᱜᱮᱭᱟ, "ᱦᱚᱞᱟ ᱢᱟᱫᱷᱮᱨ ᱜᱮᱢ ᱨᱩᱣᱟᱹ ᱞᱮᱱᱟ, ᱟᱫᱚ ᱵᱟᱢ ᱪᱟᱞᱟᱣ ᱠᱚᱜ ᱠᱷᱟᱱ ᱫᱚ ᱜᱟᱱ ᱠᱚᱜᱼᱟ ᱦᱩᱱᱟᱹᱝ᱾" ᱟᱫᱚ ᱞᱟᱹᱭᱮᱫᱼᱟ, "ᱪᱟᱞᱟᱜ ᱜᱤᱭᱟᱹᱧ," ᱞᱟᱹᱭᱮᱫᱼᱟ, "ᱛᱮᱦᱮᱧ ᱫᱚ ᱵᱮᱥ ᱜᱤᱧ ᱵᱩᱡᱷᱟᱹᱣᱮᱫᱼᱟ," ᱞᱟᱹᱭᱮᱫᱼᱟ᱾ ᱟᱫᱚᱧ ᱢᱮᱛᱟᱭ ᱠᱟᱱᱟ, "ᱪᱟᱞᱟᱜ ᱠᱷᱟᱱ ᱫᱚᱢ ᱴᱷᱤᱠ ᱜᱮᱭᱟ, ᱟᱫᱚ ᱚᱱᱟ ᱫᱚ ᱛᱟᱭᱚᱢ ᱛᱮᱢ ᱨᱩᱣᱟᱹᱜ ᱠᱷᱟᱱ ᱫᱚ ᱟᱢᱮᱢ ᱵᱟᱲᱟᱭᱟ, ᱵᱩᱡᱷᱟᱹᱣ?" ᱟᱨ ᱟᱸᱡᱚᱢᱮᱜᱼᱟᱢ? ᱦᱮᱸ? ᱪᱮᱫ ᱮᱢ ᱪᱤᱠᱟᱹᱭᱮᱜᱼᱟ? ᱨᱟᱱᱤᱧ ᱞᱟᱜᱟᱜ, ᱡᱟᱸᱜᱟ ᱦᱟᱹᱥᱩᱧ ᱠᱟᱱᱟ, ᱴᱷᱤᱴᱨᱟᱹᱜ᱾ ᱥᱯᱨᱮ᱾ ᱚᱱᱟ ᱨᱟᱱᱤᱧ ᱦᱟᱛᱟᱣᱟ, ᱥᱯᱨᱮ᱾ ᱡᱟᱸᱜᱟ ᱦᱟᱹᱥᱩᱧ ᱠᱟᱱᱟ, ᱡᱮ ᱴᱷᱤᱴᱨᱟᱹᱜ᱾ ᱚᱱᱟᱛᱮ ᱪᱟᱵᱟᱜᱼᱟ᱾ ᱱᱚᱜᱼᱚᱭ ᱪᱟᱵᱟᱜ ᱞᱟᱹᱜᱤᱫ ᱜᱮ ᱱᱚᱣᱟ ᱨᱟᱱ ᱠᱤᱨᱤᱧ ᱦᱩᱭ ᱠᱟᱱᱟ, ᱞᱮ ᱵᱟᱭ ᱪᱟᱵᱟᱜ ᱥᱮ ᱵᱟᱝ, ᱵᱚᱠᱟ ᱜᱮᱭᱟᱢ ᱥᱮ? ᱪᱮᱫ ᱵᱚᱠᱟ? ᱟᱫᱚ ᱪᱟᱵᱟᱜ ᱞᱟᱹᱜᱤᱫ ᱜᱮ ᱱᱚᱣᱟ ᱨᱟᱱ ᱦᱟᱛᱟᱣ ᱦᱩᱭ ᱠᱟᱱᱟ᱾ ᱯᱩᱨᱟᱹ ᱪᱟᱵᱟ ᱩᱛᱟᱹᱨᱚᱜᱼᱟ? ᱟᱨ ᱪᱟᱵᱟᱜᱼᱟ, ᱚᱱᱟᱜᱮ ᱧᱮᱞ ᱦᱩᱭᱩᱜ ᱠᱟᱱᱟ, ᱪᱟᱵᱟᱜ ᱠᱟᱱᱟ ᱥᱮ ᱵᱟᱝ, ᱦᱟᱹᱥᱩᱧ ᱠᱟᱱᱟ᱾ ᱟᱨ ᱤᱭᱟᱹ, ᱵᱤᱴᱤ ᱫᱟᱠᱟᱭ ᱡᱚᱢᱮᱜᱼᱟ ᱥᱮ, ᱫᱟᱠᱟ ᱡᱚᱢ ᱩᱴᱷᱟᱹᱣ ᱠᱟᱛᱮ ᱦᱳᱢᱣᱟᱨᱠ ᱵᱮᱱᱟᱣ ᱦᱚᱪᱚᱭᱮᱢ᱾ ᱦᱳᱭ᱾ ᱟᱡ ᱠᱟᱠᱩᱣᱟᱜ ᱦᱚᱸ ᱟᱨ ᱡᱷᱤ ᱵᱤᱴᱤᱭᱟᱜ ᱦᱚᱸ ᱛᱟᱭ᱾ ᱦᱳᱭ ᱥᱮ? ᱢᱟᱹᱭᱞᱟᱹ ᱚᱰᱚᱠᱚᱜ ᱠᱟᱱ ᱛᱟᱢᱟ᱾ ᱚᱰᱚᱠ ᱜᱮ ᱢᱟᱹᱭᱞᱟᱹ ᱫᱚ᱾ ᱤᱧ ᱫᱚ ᱱᱤᱛᱚᱜ ᱫᱚ ᱠᱟᱹᱢᱤᱧ ᱪᱟᱞᱟᱜ ᱞᱟᱹᱜᱤᱫ᱾ ᱵᱟᱹᱧ ᱪᱟᱞᱟᱜᱼᱟ ᱢᱮᱱᱛᱮ ᱜᱮ, ᱟᱞᱮ ᱫᱚᱞᱮ ᱯᱩᱨᱟᱹᱣ ᱠᱟᱜᱼᱟ ᱥᱮ᱾ ᱟᱫᱚ ᱚᱱᱟ ᱪᱤᱠᱟᱹ ᱤᱧ ᱪᱟᱞᱟᱜ ᱦᱩᱭᱩᱜᱼᱟ ᱛᱚᱵᱮ᱾ ᱱᱚᱰᱮ ᱟᱞᱮ ᱥᱩᱨ ᱨᱤᱱᱤᱡ ᱜᱮ ᱠᱟᱹᱠᱤ, ᱩᱱᱤ ᱢᱤᱛᱟᱹᱧ ᱠᱟᱱᱟᱭ, ᱟᱞᱮᱭᱟᱜ ᱵᱟᱨᱥᱤᱧ ᱜᱟᱱ ᱦᱩᱭᱩᱜᱼᱟ, ᱢᱤᱫ ᱫᱤᱱ ᱞᱟᱝ ᱛᱩᱫᱟ, ᱢᱤᱫ ᱫᱤᱱ ᱞᱟᱝ ᱨᱚᱦᱚᱭᱟ, ᱵᱟᱨᱥᱤᱧ ᱜᱟᱱ ᱠᱟᱹᱢᱤ ᱥᱮ᱾ ᱪᱟᱞᱟᱜ ᱟᱹᱧ ᱥᱮ? ᱛᱤᱱᱟᱹᱜ ᱥᱟᱺᱜᱤᱧ ᱵᱤᱱ ᱪᱟᱞᱟᱜ ᱠᱟᱱᱟ ᱵᱟᱹᱫᱽ? ᱜᱷᱚᱲᱟ ᱛᱟᱹᱲᱤᱭᱟᱹ ᱦᱟᱱᱛᱮ? ᱦᱳᱭ᱾ ᱵᱤᱴᱤ, ᱟᱢ ᱪᱟᱞᱟᱜ ᱠᱟᱱᱟᱢ? ᱫᱩ ᱥᱮ, ᱟᱢ ᱢᱟ ᱫᱚᱢᱮ ᱵᱟᱹᱫᱽ ᱪᱟᱞᱟᱜ ᱥᱟᱱᱟ ᱢᱮᱭᱟ ᱥᱮ? ᱫᱟᱠᱟᱢ ᱡᱚᱢ ᱦᱩᱭ ᱠᱮᱫ? ᱪᱮᱫ ᱵᱤᱱ ᱟᱹᱜᱩᱭᱮᱭᱟ? ᱮ ᱠᱟᱹᱠᱤ, ᱮ᱾ ᱞᱩᱜᱽᱲᱤ ᱵᱟᱭ ᱦᱟᱹᱨ ᱦᱚᱴᱚ ᱠᱟᱜᱼᱟ, ᱦᱤᱲᱤᱧ ᱠᱟᱜᱼᱟ᱾ ᱞᱩᱜᱽᱲᱤ ᱠᱚ ᱫᱟᱜ ᱠᱚ ᱦᱮᱡ ᱞᱮᱱ᱾ ᱞᱩᱜᱽᱲᱤ ᱟᱹᱵᱤᱱ